ᱤᱧ ᱫᱚ ᱫᱚᱢᱚᱭᱚᱱᱛᱤ ᱵᱮᱥᱨᱟ ᱟᱨ ᱟᱞᱮ ᱚᱲᱟᱜ ᱫᱚ ᱱᱚᱣᱟ ᱨᱟᱭᱨᱚᱝᱯᱩᱨ ᱥᱩᱨ ᱨᱮ ᱫᱤᱣᱲᱤ ᱟᱹᱛᱩ᱾ ᱤᱧᱟᱹᱜ ᱡᱟᱱᱟᱢ ᱟᱹᱛᱩ ᱫᱚ ᱦᱩᱭᱩᱜ ᱠᱟᱱᱟ ᱵᱟᱵᱚᱡᱚᱲᱟ᱾ ᱤᱧ ᱫᱚ MPC college ᱨᱮ ᱯᱨᱤᱱᱥᱤᱯᱟᱞ ᱤᱧ ᱛᱟᱦᱮᱸ ᱠᱟᱱᱟ ᱟᱨ ᱱᱤᱛᱚᱜ ᱫᱚᱧ ᱡᱤᱨᱟᱹᱣ ᱟᱠᱟᱱᱟ᱾ ᱟᱵᱚ ᱥᱟᱶᱛᱟ ᱵᱟᱠᱷᱨᱟᱧ ᱠᱟᱹᱢᱤ ᱠᱟᱱᱟ᱾ ᱯᱩᱛᱷᱤ ᱯᱚᱛᱚᱵ ᱤᱧ ᱚᱞᱟ, ᱟᱵᱚᱣᱟᱜ ᱫᱷᱚᱨᱚᱢ, ᱟᱵᱚᱣᱟᱜ ᱥᱟᱶᱦᱮᱫ ᱪᱮᱫ ᱞᱮᱠᱟᱛᱮ ᱨᱚᱯᱷᱟᱜᱼᱟ, ᱚᱱᱟ ᱵᱟᱠᱷᱨᱟ ᱤᱧ ᱫᱚᱧ ᱠᱟᱹᱢᱤᱭᱟ᱾ ᱢᱮᱰᱟᱢ ᱛᱟᱹᱠᱤᱱ ᱛᱮᱦᱮᱧ ᱱᱚᱣᱟ ᱨᱟᱭᱨᱚᱝᱯᱩᱨ ᱛᱮᱠᱤᱱ ᱥᱮᱴᱮᱨ ᱮᱱᱟ᱾ ᱱᱚᱰᱮ ᱟᱯᱮ ᱩᱱᱠᱤᱱ ᱥᱟᱞᱟᱜ ᱵᱚᱱ ᱧᱟᱯᱟᱢ ᱮᱱᱟ ᱯᱮ, ᱟᱨ ᱪᱮᱫ ᱠᱚᱯᱮ ᱜᱟᱞᱚᱪ ᱠᱮᱜᱼᱟ, ᱱᱚᱣᱟ ᱠᱚ ᱵᱟᱨᱮᱛᱮ ᱥᱟᱱᱟᱢ ᱧᱮᱧᱮᱞᱤᱭᱟᱹ ᱠᱚ ᱵᱟᱲᱟᱭ ᱥᱟᱱᱟ ᱠᱚᱣᱟ᱾ ᱢᱮᱰᱟᱢ ᱛᱟᱹᱠᱤᱱ ᱡᱚᱠᱷᱚᱱ ᱞᱮ ᱧᱟᱯᱟᱢ ᱠᱮᱫ ᱠᱤᱱᱟᱞᱮ, ᱩᱱᱠᱤᱱ ᱟᱹᱰᱤ ᱠᱤᱱ ᱠᱩᱥᱤᱭᱮᱱᱟ᱾ ᱟᱨ ᱟᱞᱮ ᱜᱮ ᱯᱟᱞᱮ ᱮᱦᱚᱵ ᱞᱮ ᱧᱟᱯᱟᱢ ᱞᱮᱫ ᱠᱤᱱᱟ, ᱟᱫᱷᱟ ᱜᱷᱚᱱᱴᱟ ᱜᱟᱱ ᱞᱮ ᱫᱩᱲᱩᱵ ᱮᱱᱟ᱾ ᱟᱨ ᱚᱱᱟ ᱛᱟᱞᱟᱨᱮ ᱢᱮᱰᱟᱢ ᱛᱟᱹᱠᱤᱱ ᱡᱟᱦᱟᱸ ᱠᱟᱛᱷᱟ ᱠᱚᱠᱤᱱ ᱞᱟᱹᱭ ᱠᱮᱜᱼᱟ, ᱚᱱᱟ ᱫᱚ ᱦᱩᱭᱩᱜ ᱠᱟᱱᱟ ᱱᱚᱝᱠᱟ, ᱟᱵᱚ ᱡᱟᱹᱛᱤ ᱥᱟᱶᱛᱟ ᱪᱮᱫ ᱞᱮᱠᱟᱛᱮ ᱵᱚ ᱨᱚᱯᱷᱟᱭᱟ, ᱚᱱᱟ ᱞᱟᱹᱜᱤᱫ ᱛᱮ ᱠᱷᱚᱸᱫᱽᱨᱚᱱ ᱛᱮ ᱦᱩᱭᱩᱜᱼᱟ᱾ ᱟᱵᱚ ᱫᱚ ᱢᱟᱨᱮ ᱦᱚᱲ ᱠᱟᱱᱟ ᱵᱚ, ᱟᱵᱚᱣᱟᱜ ᱧᱩᱛᱩᱢ ᱫᱚ ᱥᱮᱫᱟᱭ ᱠᱷᱚᱱ ᱱᱤᱛ ᱫᱷᱟᱹᱵᱤᱡ ᱢᱮᱱᱟᱜ ᱜᱮᱭᱟ᱾ ᱚᱱᱟ ᱫᱚᱦᱚ ᱞᱟᱹᱜᱤᱫ ᱪᱮᱫ ᱞᱮᱠᱟᱛᱮ ᱟᱵᱚ ᱮᱴᱟᱜ ᱠᱚ ᱥᱟᱢᱟᱝ ᱨᱮ ᱟᱵᱚᱣᱟᱜ ᱠᱟᱛᱷᱟ ᱵᱚ ᱫᱚᱦᱚ ᱫᱟᱲᱮᱭᱟᱜᱼᱟ ᱠᱮᱴᱮᱡ ᱥᱟᱺᱦᱤᱡ, ᱟᱨ ᱟᱵᱚ ᱵᱚ ᱯᱨᱚᱢᱟᱬ ᱫᱟᱲᱮᱭᱟᱜᱼᱟ ᱡᱮ ᱟᱵᱚ ᱫᱚᱵᱚ ᱢᱩᱲ ᱦᱚᱲ ᱠᱟᱱᱟ ᱢᱮᱱᱛᱮ᱾ ᱨᱟᱢ ᱫᱚᱭ ᱪᱮᱫ ᱞᱮᱠᱟᱱᱟ? ᱨᱟᱢ ᱫᱚᱭ ᱦᱮᱸᱫᱮ ᱜᱮᱭᱟ, ᱟᱹᱫᱤᱵᱟᱹᱥᱤ ᱞᱮᱠᱟᱭ ᱦᱮᱸᱫᱮ ᱜᱮᱭᱟ᱾ ᱢᱮᱰᱟᱢ ᱛᱟᱹᱠᱤᱱ ᱱᱚᱣᱟ ᱠᱟᱛᱷᱟ ᱠᱤᱱ ᱢᱮᱱ ᱠᱮᱜᱼᱟ, ᱩᱱᱤ ᱫᱚ ᱟᱵᱚᱭᱤᱡ ᱠᱟᱱᱟᱭ᱾ ᱟᱵᱚ ᱥᱟᱶᱛᱟ ᱨᱮ ᱱᱤᱛᱚᱜ ᱦᱚᱸ ᱦᱟᱡᱟᱨ ᱦᱟᱡᱟᱨ ᱨᱟᱢ ᱵᱚ ᱧᱟᱢ ᱠᱚᱣᱟ, ᱦᱟᱡᱟᱨ ᱦᱟᱡᱟᱨ ᱞᱚᱠᱷᱚᱱ ᱵᱚ ᱧᱟᱢ ᱠᱚᱣᱟ᱾ ᱢᱮᱱᱫᱚ ᱟᱵᱚ ᱫᱚ ᱩᱱ ᱥᱮᱫᱟᱭ ᱨᱮᱱ ᱦᱚᱲ ᱠᱟᱱᱟ ᱵᱚᱱ, ᱟᱵᱚᱨᱮᱱ ᱟᱹᱜᱤᱞ ᱦᱟᱯᱲᱟᱢ ᱠᱟᱱᱟ ᱵᱚ ᱩᱱᱠᱩ ᱫᱚ ᱢᱮᱱᱛᱮ ᱠᱤᱱ ᱢᱮᱱ ᱠᱮᱜᱼᱟ᱾ ᱱᱚᱣᱟ ᱠᱚ ᱵᱟᱠᱷᱨᱟ ᱫᱚ ᱟᱵᱚ ᱨᱤᱥᱟᱨᱪ ᱛᱮ ᱦᱩᱭ ᱟᱵᱚᱱᱟ, ᱠᱷᱚᱸᱫᱽᱨᱚᱱ ᱛᱮ ᱦᱩᱭ ᱟᱵᱚᱱᱟ᱾ ᱟᱨ ᱡᱟᱦᱟᱸᱭ ᱠᱚ ᱵᱟᱠᱚ ᱵᱟᱲᱟᱭᱮᱜᱼᱟ ᱱᱚᱣᱟ ᱠᱟᱛᱷᱟ, ᱚᱱᱟ ᱠᱷᱟᱹᱛᱤᱨ ᱜᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱫᱚ ᱱᱚᱰᱮ ᱠᱤᱱ ᱦᱚᱦᱚ ᱟᱠᱟᱫᱮᱭᱟ᱾ ᱞᱟᱹᱭ ᱠᱮᱜᱼᱟ ᱠᱤᱱ 2 ᱥᱮᱨᱢᱟ ᱞᱟᱜᱟᱣᱟᱫ ᱠᱤᱱᱟ ᱱᱚᱰᱮ ᱟᱹᱜᱩ ᱞᱟᱹᱜᱤᱫ ᱛᱮ᱾ ᱟᱨ ᱱᱚᱰᱮ ᱦᱮᱡ ᱠᱟᱛᱮ ᱟᱹᱠᱤᱱ ᱠᱤᱱ ᱩᱫᱩᱜ ᱟᱭᱟ ᱡᱮ ᱟᱵᱚ ᱥᱟᱱᱛᱟᱲ ᱠᱚ ᱪᱮᱫ ᱞᱮᱠᱟ ᱟᱵᱚ ᱫᱚ ᱡᱟᱭᱜᱟ ᱫᱚ ᱵᱮᱠᱟᱨ ᱛᱮᱫᱚ ᱵᱟᱵᱚ ᱤᱫᱤᱭᱮᱜᱼᱟ, ᱟᱵᱚᱣᱟᱜ ᱡᱟᱦᱟᱸ ᱛᱤᱱᱟᱹᱜ ᱞᱟᱹᱠᱛᱤ ᱤᱱᱟᱹᱜ ᱡᱟᱭᱜᱟ ᱵᱚ ᱤᱫᱤᱭᱮᱜᱼᱟ᱾ ᱱᱚᱰᱮ ᱡᱟᱦᱮᱨ ᱵᱚ ᱵᱮᱱᱟᱣᱮᱜᱼᱟ, ᱚᱱᱟ ᱡᱟᱦᱮᱨ ᱨᱮ ᱪᱮᱫ ᱞᱮᱠᱟ ᱵᱚ ᱵᱚᱸᱜᱟᱭᱮᱜᱼᱟ, ᱪᱮᱫ ᱞᱮᱠᱟ ᱚᱸᱰᱮ ᱪᱮᱫ ᱫᱟᱨᱮ ᱠᱚ ᱛᱟᱦᱮᱱ ᱠᱟᱱᱟ, ᱟᱨ ᱚᱱᱟ ᱥᱟᱞᱟᱜ ᱟᱵᱚᱣᱟᱜ ᱪᱮᱫ ᱞᱮᱠᱟ ᱡᱚᱲᱟᱣ ᱢᱮᱱᱟᱜᱼᱟ᱾ ᱡᱟᱦᱟᱸ ᱞᱮᱠᱟ ᱢᱚᱱᱫᱤᱨ ᱞᱟᱹᱜᱤᱫ ᱡᱟᱭᱜᱟ ᱢᱮᱱᱟᱜᱼᱟ, ᱢᱚᱱᱫᱤᱨᱟᱜ ᱢᱤᱫᱴᱤᱡ ᱨᱮᱡᱤᱥᱴᱨᱮᱥᱚᱱ ᱯᱮᱯᱟᱨ ᱛᱟᱠᱚ ᱢᱮᱱᱟᱜᱼᱟ, ᱡᱚᱛᱚ ᱡᱟᱦᱮᱨ ᱵᱟᱠᱷᱨᱟ ᱚᱱᱠᱟ ᱟᱵᱚ ᱦᱚᱸ ᱨᱮᱡᱤᱥᱴᱨᱮᱥᱚᱱ ᱛᱮ ᱦᱩᱭ ᱟᱵᱚᱱᱟ᱾ ᱡᱮ ᱯᱚᱨᱡᱚᱱᱛᱚ ᱟᱹᱣᱨᱤ ᱵᱚ ᱨᱮᱡᱤᱥᱴᱨᱮᱥᱚᱱᱟ, ᱩᱱ ᱫᱷᱟᱹᱵᱤᱡ ᱚᱱᱟ ᱵᱟᱵᱚ ᱫᱟᱹᱵᱤ ᱫᱟᱲᱮᱭᱟᱜᱼᱟ ᱡᱮ ᱱᱚᱣᱟ ᱫᱚ ᱟᱵᱚᱣᱟᱜ ᱠᱟᱱᱟ᱾ ᱟᱨ ᱱᱚᱣᱟ ᱠᱚᱫᱚ ᱚᱠᱚᱭ ᱠᱚᱠᱚ ᱠᱟᱹᱢᱤᱭᱟ? ᱡᱟᱦᱟᱸᱭ ᱠᱚ ᱟᱵᱚ ᱢᱟᱹᱡᱷᱤ ᱠᱚ ᱢᱮᱱᱟᱜ ᱠᱚᱣᱟ, ᱢᱟᱹᱯᱟᱹᱧᱡᱤ ᱠᱚ ᱢᱮᱱᱟᱜ ᱠᱚᱣᱟ, ᱟᱨ ᱟᱵᱚᱨᱮᱱ ᱯᱩᱨᱠᱷᱟᱹ ᱦᱚᱲ ᱠᱚ ᱢᱮᱱᱟᱜ ᱠᱚᱣᱟ, ᱡᱟᱦᱟᱸᱭ ᱠᱚ ᱱᱚᱣᱟ ᱠᱚ ᱤᱫᱤ ᱠᱟᱛᱮ ᱵᱷᱟᱹᱜᱤ ᱵᱷᱟᱹᱜᱤ ᱠᱟᱛᱷᱟ ᱠᱚ ᱵᱟᱰᱟᱭ ᱟᱠᱟᱫᱼᱟ, ᱩᱱᱠᱩ ᱵᱚ ᱦᱚᱦᱚ ᱟᱠᱚᱣᱟ, ᱩᱱᱠᱩ ᱴᱷᱮᱱ ᱠᱷᱚᱱ ᱵᱚ ᱟᱸᱡᱚᱢᱟ ᱟᱨ ᱵᱚ ᱚᱞ ᱫᱚᱦᱚᱭᱟ᱾ ᱠᱷᱟᱹᱞᱤ ᱟᱵᱚᱣᱟᱜ ᱛᱮ ᱚᱞ ᱫᱚᱦᱚ ᱞᱮᱠᱷᱟᱱ ᱫᱚ ᱵᱟᱭ ᱜᱟᱱᱚᱜᱼᱟ᱾ ᱱᱚᱣᱟ ᱠᱟᱛᱷᱟ ᱠᱚ ᱮᱴᱟᱜ ᱦᱚᱲ ᱠᱚ ᱪᱮᱫ ᱞᱮᱠᱟ ᱠᱚ ᱵᱟᱰᱟᱭᱟ, ᱚᱱᱟ ᱦᱤᱱᱫᱤ ᱛᱮᱵᱚ ᱚᱞᱟ, ᱩᱲᱤᱭᱟ ᱛᱮᱵᱚ ᱚᱞᱟ, ᱤᱝᱞᱤᱥ ᱛᱮᱵᱚ ᱚᱞᱟ, ᱱᱮᱴ ᱨᱮᱵᱚ ᱟᱲᱟᱜᱟ᱾ ᱟᱹᱠᱤᱱᱟᱜ ᱤᱪᱪᱷᱟ ᱢᱮᱱᱟᱜᱼᱟ, ᱟᱹᱠᱤᱱᱟᱜ ᱢᱤᱫᱴᱤᱡ ᱥᱟᱱᱟ ᱢᱮᱱᱟᱜᱼᱟ ᱡᱮ ᱟᱵᱚᱣᱟᱜ ᱠᱟᱛᱷᱟ ᱦᱚᱸ ᱡᱟᱦᱟᱸ ᱞᱮᱠᱟ ᱚᱱᱞᱟᱭᱤᱱ ᱨᱮ ᱥᱟᱨᱪ ᱞᱮᱠᱷᱟᱱ, ᱱᱮᱴ ᱨᱮ ᱯᱟᱱᱛᱮ ᱞᱮᱠᱷᱟᱱ ᱟᱵᱚᱣᱟᱜ ᱠᱟᱛᱷᱟ ᱢᱮᱱᱟᱜᱼᱟ᱾ ᱟᱵᱚᱨᱮᱱ ᱡᱩᱣᱟᱹᱱ ᱠᱚ ᱚᱱᱠᱟ ᱠᱚ ᱠᱟᱹᱢᱤ ᱢᱟ, ᱚᱱᱠᱟ ᱠᱚ ᱫᱚᱲᱦᱚᱜ ᱢᱟ ᱡᱮ ᱟᱵᱚ ᱚᱠᱚᱭ ᱦᱚᱸ ᱟᱞᱚ ᱠᱚ ᱞᱮᱵᱮᱫ ᱞᱟᱸᱰᱚ ᱫᱟᱲᱮᱭᱟᱵᱚᱱ ᱢᱟ, ᱟᱵᱚ ᱡᱟᱹᱛᱤ ᱟᱨᱦᱚᱸ ᱨᱟᱠᱟᱵ ᱢᱟ᱾ ᱚᱱᱟ ᱠᱷᱟᱹᱛᱤᱨ ᱜᱮ ᱟᱹᱠᱤᱱ ᱫᱚᱠᱤᱱ ᱠᱟᱹᱢᱤ ᱠᱟᱱᱟ᱾ ᱚᱱᱠᱟ ᱢᱟ ᱵᱟᱭ ᱧᱮᱞᱚᱜᱼᱟ ᱠᱟᱹᱢᱤ ᱠᱟᱱᱟ ᱠᱤᱱ ᱢᱮᱱᱛᱮ, ᱤᱠᱷᱟᱹᱱ ᱟᱹᱠᱤᱱ ᱦᱚᱸ ᱡᱚᱛᱚᱣᱟᱜ ᱠᱤᱱ ᱠᱟᱹᱢᱤ ᱠᱟᱱᱟ ᱟᱨ ᱟᱵᱚᱣᱟᱜ ᱥᱟᱯᱳᱨᱴ ᱨᱮ ᱢᱮᱱᱟᱜ ᱠᱤᱱᱟ᱾ ᱢᱮᱰᱟᱢ, ᱱᱤᱛᱚᱜᱟᱜ ᱥᱮᱬᱟ ᱠᱩᱠᱞᱤ ᱦᱤᱡᱩᱜ ᱠᱟᱱᱟ, ᱱᱤᱛᱚᱜ ᱫᱷᱟᱹᱨᱤᱡ ᱛᱮᱦᱚᱸ ᱡᱟᱦᱟᱸ ᱠᱷᱚᱵᱚᱨ ᱠᱷᱚᱱ ᱵᱟᱲᱟᱭ ᱧᱟᱢᱚᱜ ᱠᱟᱱᱟ, NCERT ᱠᱷᱚᱱ ᱡᱟᱦᱟᱸ ᱵᱳᱭ ᱪᱷᱟᱯᱟᱜ ᱠᱟᱱ ᱛᱟᱦᱮᱸᱫ, ᱚᱱᱟ ᱫᱮᱵᱽᱱᱟᱜᱽᱨᱤ ᱛᱮᱠᱚ ᱪᱷᱟᱯᱟᱭᱮᱫᱟ᱾ ᱱᱚᱣᱟ ᱠᱚ ᱵᱟᱨᱮᱛᱮ ᱪᱮᱫ ᱞᱮᱠᱟ ᱜᱟᱞᱚᱪ ᱠᱚ ᱦᱩᱭᱱᱟ ᱪᱮ ᱵᱟᱝᱟ? ᱱᱚᱣᱟ ᱥᱟᱱᱟᱢ ᱦᱚᱲ ᱠᱚ ᱱᱚᱣᱟ ᱛᱟᱺᱜᱤ ᱛᱟᱲᱟᱜ ᱨᱮ, ᱟᱨ ᱢᱮᱰᱟᱢ ᱛᱤᱠᱤᱱᱟᱜ ᱢᱚᱪᱟ ᱠᱷᱚᱱ ᱦᱚᱸ ᱟᱲᱟᱢ ᱦᱚᱲ ᱵᱟᱲᱟᱭ ᱥᱟᱱᱟ ᱠᱟᱱᱟ, ᱥᱟᱱᱟᱢ ᱦᱚᱲ ᱢᱟ ᱵᱟᱝ ᱠᱚ ᱧᱟᱯᱟᱢ ᱫᱟᱲᱮᱭᱟᱜᱼᱟ, ᱟᱯᱮ ᱯᱮ ᱧᱟᱯᱟᱢ ᱠᱟᱱᱟ, ᱱᱚᱣᱟ ᱪᱮᱫ ᱠᱚᱯᱮ ᱨᱚᱯᱚᱲᱮᱱᱟ? ᱱᱚᱣᱟ ᱞᱟᱹᱭ ᱢᱟᱧ ᱦᱤᱲᱤᱧ ᱠᱮᱜᱼᱟ, ᱱᱚᱣᱟ ᱦᱚᱸ ᱟᱞᱮ ᱞᱮ ᱜᱟᱞᱚᱪ ᱠᱮᱜᱼᱟ᱾ ᱩᱱᱠᱤᱱ ᱚᱸᱰᱮ NCERT ᱨᱤᱱ ᱡᱟᱦᱟᱸᱭ ᱠᱚᱢᱤᱥᱚᱱᱚᱨ ᱟᱨ ᱪᱮᱭᱟᱨᱢᱮᱱ, ᱠᱚᱢᱤᱥᱚᱱᱚᱨ ᱪᱮ ᱪᱮᱭᱟᱨᱢᱮᱱ, ᱟᱹᱠᱤᱱ ᱦᱚᱸ ᱚᱱᱠᱟ ᱠᱤᱱ ᱢᱮᱱ ᱠᱮᱜᱼᱟ, ᱩᱱᱠᱤᱱ ᱠᱤᱱ ᱦᱚᱦᱚ ᱟᱠᱟᱫ ᱠᱤᱱᱟ᱾ ᱟᱨ ᱚᱱᱟ ᱫᱚ ᱫᱮᱵᱽᱱᱟᱜᱤᱨᱤ ᱛᱮᱫᱚ ᱵᱟᱭ ᱪᱷᱟᱯᱟᱜᱼᱟ, ᱱᱤᱛᱚᱜ ᱫᱚ ᱵᱚᱱᱫ ᱟᱠᱟᱱᱟ᱾ ᱢᱮᱰᱟᱢ ᱛᱟᱹᱠᱤᱱ ᱱᱤᱡᱮ ᱠᱤᱱ ᱢᱮᱱ ᱠᱮᱜᱼᱟ, ᱚᱱᱟ ᱫᱚ ᱵᱚᱱᱫ ᱟᱠᱟᱱᱟ᱾ ᱟᱵᱚᱣᱟᱜ ᱡᱩᱫᱤ ᱪᱤᱠᱤ ᱛᱟᱵᱚ ᱢᱮᱱᱟᱜᱼᱟ, ᱟᱵᱚᱣᱟᱜ ᱡᱩᱫᱤ ᱥᱠᱨᱤᱯᱴ ᱛᱟᱵᱚ ᱢᱮᱱᱟᱜᱼᱟ, ᱟᱨ ᱚᱱᱟ ᱛᱮᱜᱮ ᱡᱩᱫᱤ ᱯᱨᱚᱫᱷᱟᱱ ᱢᱚᱱᱛᱨᱤ ᱴᱩᱭᱤᱴ ᱮᱜᱼᱟᱭ, ᱚᱱᱟ ᱛᱮᱜᱮ ᱡᱩᱫᱤ ᱨᱟᱥᱴᱨᱚᱯᱚᱛᱤ ᱴᱩᱭᱤᱴ ᱮᱜᱼᱟᱭ, ᱟᱵᱚᱣᱟᱜ ᱥᱚᱛᱚᱱᱛᱨᱚ ᱵᱷᱟᱵᱽ ᱨᱮ ᱚᱱᱟ ᱢᱮᱱᱟᱜᱼᱟ, ᱮᱱᱠᱷᱟᱱ ᱪᱮᱫᱟᱜ ᱟᱵᱚᱣᱟᱜ ᱥᱠᱨᱤᱯᱴ ᱛᱮ ᱵᱟᱭ ᱦᱩᱭᱩᱜᱼᱟ, ᱟᱵᱚᱣᱟᱜ ᱞᱤᱯᱤ ᱛᱮ ᱵᱟᱭ ᱦᱩᱭᱩᱜᱼᱟ? ᱚᱱᱟ ᱫᱚ ᱚᱱᱟ ᱛᱮᱜᱮ ᱦᱩᱭᱩᱜᱼᱟ᱾ ᱟᱨ ᱚᱱᱟ ᱞᱟᱹᱜᱤᱫ ᱢᱮᱰᱟᱢ ᱛᱤᱠᱤᱱ ᱚᱸᱰᱮ ᱠᱤᱱ ᱢᱮᱱ ᱞᱮᱜᱼᱟ ᱢᱮᱱᱛᱮ 15 ᱛᱟᱹᱨᱤᱠᱷ ᱠᱷᱚᱱ ᱱᱚᱣᱟ ᱪᱷᱟᱯᱟ ᱫᱚ ᱵᱚᱱᱫ ᱟᱠᱟᱱᱟ᱾ ᱵᱚᱱᱫ ᱟᱠᱟᱱᱟ᱾ ᱢᱮᱰᱟᱢ ᱛᱤᱠᱤᱱᱟᱜ ᱛᱤ ᱛᱮ ᱟᱭᱢᱟ ᱜᱟᱱ ᱯᱨᱚᱠᱚᱞᱯᱚ ᱩᱫᱽᱜᱷᱟᱴᱚᱱᱚᱜᱼᱟ ᱢᱮᱱᱛᱮ ᱠᱷᱚᱵᱚᱨ ᱠᱷᱚᱱ ᱵᱟᱲᱟᱭᱚᱜ ᱠᱟᱱᱟ, ᱟᱨ ᱟᱭᱢᱟ ᱛᱮᱦᱮᱧ ᱨᱚᱲ ᱯᱨᱚᱥᱛᱩᱛᱤ ᱵᱚᱱ ᱧᱮᱞᱮᱫ ᱛᱟᱦᱮᱸᱫ᱾ ᱱᱚᱰᱮ ᱡᱟᱦᱟᱸ ᱛᱤᱱᱟᱹᱜ ᱯᱨᱚᱡᱮᱠᱴ ᱠᱚ ᱠᱷᱚᱱ ᱩᱫᱽᱜᱷᱟᱴᱚᱱᱚᱜᱼᱟ, ᱟᱨ ᱱᱚᱣᱟ ᱨᱮ ᱟᱹᱫᱤᱵᱟᱹᱥᱤ ᱠᱚ ᱛᱤᱱᱟᱹᱝ ᱠᱚ ᱞᱟᱵᱷᱵᱟᱱᱚᱜᱼᱟ, ᱛᱤᱱᱟᱹᱝ ᱠᱚ ᱞᱟᱡ ᱟᱹᱥᱩᱞ ᱨᱮᱱᱟᱜ ᱯᱚᱱᱛᱷᱟ ᱠᱚ ᱧᱟᱢᱟ ᱢᱮᱱᱛᱮ ᱟᱹᱵᱤᱱ ᱪᱮᱫ ᱞᱮᱠᱟ ᱵᱤᱱ ᱩᱭᱦᱟᱹᱨᱟ ᱱᱚᱣᱟ ᱠᱚ ᱠᱷᱟᱴᱚ ᱧᱮᱞ ᱛᱮ? ᱱᱚᱣᱟ ᱠᱟᱛᱷᱟ ᱦᱚᱸ ᱢᱮᱰᱟᱢ ᱛᱟᱹᱠᱤᱱ ᱟᱹᱰᱤ ᱪᱮᱦᱨᱟ ᱠᱤᱱ ᱞᱟᱹᱭ ᱠᱮᱜᱼᱟ᱾ ᱥᱚᱨᱠᱟᱨ ᱫᱚ ᱟᱹᱫᱤᱵᱟᱹᱥᱤ ᱠᱚ ᱞᱟᱹᱜᱤᱫ ᱴᱷᱤᱠ ᱜᱮ ᱠᱟᱹᱢᱤ ᱠᱟᱱᱟᱭ, ᱵᱟᱹᱠᱤ ᱥᱚᱛᱚ ᱠᱟᱛᱷᱟ ᱦᱩᱭᱩᱜ ᱠᱟᱱᱟ, ᱱᱚᱣᱟ ᱠᱟᱛᱷᱟ ᱡᱟᱦᱟᱸᱭ ᱠᱚᱠᱚ ᱛᱩᱱᱠᱷᱤᱭᱮᱜᱼᱟ, ᱩᱱᱠᱩ ᱠᱚ ᱟᱵᱚ ᱵᱟᱠᱚ ᱵᱩᱡᱷᱟᱹᱣ ᱫᱟᱲᱮᱭᱟᱵᱚᱱ ᱠᱟᱱᱟ ᱡᱮ ᱟᱵᱚᱣᱟᱜ ᱪᱮᱫ ᱞᱟᱹᱠᱛᱤ ᱢᱮᱱᱛᱮ᱾ ᱟᱨᱦᱚᱸ ᱱᱚᱣᱟ ᱦᱚᱸ ᱢᱮᱱᱚᱜᱚᱜ ᱠᱟᱱᱟ, ᱩᱱᱠᱩᱣᱟᱜ ᱢᱚᱱᱮ ᱨᱮ ᱟᱵᱚ ᱞᱟᱹᱜᱤᱫ ᱛᱮ ᱠᱟᱹᱴᱤᱡ ᱦᱤᱥᱟᱹ ᱥᱩᱭᱟᱹ ᱢᱮᱱᱟᱜᱼᱟ᱾ ᱚᱱᱟ ᱠᱷᱟᱹᱛᱤᱨ ᱛᱮ ᱟᱵᱚ ᱫᱚ ᱩᱱᱟᱹᱜ ᱮᱦᱮᱢ ᱵᱟᱠᱚ ᱮᱢᱟᱵᱚᱱ ᱠᱟᱱᱟ, ᱟᱵᱚᱣᱟᱜ ᱠᱟᱛᱷᱟ ᱩᱱᱟᱹᱜ ᱵᱟᱠᱚ ᱵᱩᱡᱷᱟᱹᱣᱮᱜᱼᱟ᱾ ᱚᱱᱟ ᱠᱷᱟᱹᱛᱤᱨ ᱛᱮᱫᱚ ᱟᱵᱚ ᱜᱮ ᱞᱟᱹᱲᱦᱟᱹᱭ ᱛᱮ ᱦᱩᱭ ᱟᱵᱚᱱᱟ, ᱟᱵᱚ ᱜᱮ ᱯᱷᱚᱞᱳ ᱟᱯ ᱛᱮ ᱦᱩᱭ ᱟᱵᱚᱱᱟ ᱡᱮ ᱪᱮᱫ ᱞᱮᱠᱟ ᱚᱠᱟᱨᱮ ᱠᱟᱹᱢᱤ ᱴᱷᱟᱠᱮᱫ ᱮᱱᱟ, ᱪᱮ ᱵᱟᱠᱷᱟᱱ ᱪᱮᱫ ᱞᱮᱠᱟᱛᱮ ᱠᱟᱹᱢᱤ ᱦᱩᱭᱩᱜᱼᱟ, ᱱᱚᱣᱟ ᱵᱟᱠᱷᱨᱟ ᱦᱚᱸ ᱟᱵᱚ ᱱᱤᱛᱚᱜ ᱡᱟᱦᱟᱸᱭ ᱡᱩᱣᱟᱹᱱ ᱠᱚ ᱢᱮᱱᱟᱜ ᱠᱚᱣᱟ, ᱡᱟᱦᱟᱸᱭ ᱪᱟᱹᱠᱨᱤ ᱵᱟᱹᱠᱨᱤ ᱦᱚᱲ ᱠᱚ ᱢᱮᱱᱟᱜ ᱠᱚᱣᱟ, ᱩᱱᱠᱩ ᱠᱚ ᱱᱚᱣᱟ ᱵᱟᱠᱷᱨᱟ ᱡᱚᱛᱚ ᱦᱚᱲ ᱛᱮ ᱟᱵᱚ ᱡᱩᱫᱤ ᱵᱚ ᱠᱩᱨᱩᱢᱩᱴᱩᱭᱟ, ᱟᱵᱚᱣᱟᱜ ᱦᱚᱠ, ᱟᱵᱚᱣᱟᱜ ᱦᱚᱠ ᱪᱮᱫ ᱞᱮᱠᱟᱛᱮ ᱵᱚ ᱧᱟᱢᱟ, ᱚᱱᱟ ᱠᱷᱟᱹᱛᱤᱨ ᱫᱚ ᱟᱵᱚ ᱜᱮ ᱥᱟᱢᱟᱝ ᱛᱮ ᱦᱤᱡᱩᱜ ᱛᱮ ᱦᱩᱭ ᱟᱵᱚᱱᱟ ᱟᱨ ᱠᱟᱹᱢᱤ ᱦᱚᱪᱚ ᱛᱮ ᱦᱩᱭ ᱟᱵᱚᱱᱟ᱾ ᱟᱨ ᱤᱱᱟᱹᱜ ᱫᱤᱞ ᱫᱟᱲᱮ ᱟᱵᱚ ᱴᱷᱮᱱ ᱦᱚᱸ ᱞᱟᱹᱠᱛᱤᱜ ᱠᱟᱱᱟ᱾